ᱚᱞ ᱯᱟᱲᱦᱟᱣ ᱟᱢ ᱥᱟᱦᱟᱡᱽᱡᱚᱧᱟ᱾ ᱟᱨ ᱵᱟᱢ ᱜᱟᱱ ᱠᱷᱟᱱᱤᱧ ᱪᱤᱠᱟᱹ ᱢᱮᱭᱟ ᱪᱟᱪᱲᱟ ᱨᱮᱜᱮ᱾ ᱟᱯᱮ ᱤᱭᱟᱹ ᱱᱚᱣᱟ ᱪᱮᱫ ᱧᱚᱜ ᱞᱮᱜᱮ ᱠᱚ᱾ ᱦᱮᱸ? ᱥᱮᱫᱟᱭ ᱦᱚᱸ ᱵᱟᱝ᱾ ᱟᱹᱞᱤᱧ ᱫᱚ ᱢᱤᱫᱴᱮᱱ ᱜᱮ᱾ ᱟᱹᱵᱤᱱ ᱫᱚ ᱮᱱᱠᱷᱟᱱ ᱪᱟᱸᱫᱚ ᱡᱟᱹᱱᱤ ᱵᱤᱱ ᱜᱟᱯᱟᱱᱟ ᱯᱟᱞᱮᱱ᱾ ᱦᱮᱸ? ᱥᱟᱶᱛᱟ ᱜᱷᱟᱹᱨᱱᱤ ᱫᱚ ᱪᱮᱫ ᱢᱮᱱᱟᱜᱼᱟ? ᱦᱮᱸ? ᱥᱟᱶᱛᱟ ᱜᱷᱟᱹᱨᱱᱤ ᱨᱮ? ᱥᱟᱶᱛᱟ ᱜᱷᱟᱹᱨᱱᱤ ᱫᱚ ᱦᱟᱱᱛᱮ ᱵᱷᱤᱛᱨᱤ ᱥᱮᱫ ᱯᱟᱲᱟᱣ ᱞᱮᱱ ᱩᱛᱟᱹᱨᱮᱢ ᱵᱟᱲᱟᱭ ᱫᱟᱲᱮᱭᱟᱜᱼᱟ ᱱᱟ᱾ एक, दो, तीन, चार, पाँच, छः, सात। ᱟᱨ ᱢᱤᱫᱴᱟᱝ ᱱᱤᱥᱟᱹᱱ ᱛᱚᱞ ᱞᱮᱱᱟ᱾ ᱵᱟᱰᱟᱭ ᱛᱮᱜᱮ ᱥᱟᱵ ᱟᱠᱟᱫ᱾ ᱱᱚᱛᱮ, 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 ᱱᱚᱛᱮ᱾ ᱛᱤᱱᱟᱹᱜ ᱠᱟᱛᱮ ᱜᱚᱱᱚᱝ ᱯᱟᱲᱟᱜ ᱠᱟᱱᱟ? ᱪᱮᱫ? 35᱾ ᱦᱮᱸ? ᱟᱥᱟᱲ ᱫᱚ ᱪᱮᱫ ᱞᱮᱠᱟ ᱱᱚᱝᱠᱟ? ᱱᱤᱝᱠᱟᱹ ᱜᱮ᱾ ᱵᱮᱥ ᱰᱷᱚᱸᱜᱟ ᱵᱟᱲᱟ ᱠᱟᱛᱮ᱾